ᱜᱚᱸᱜᱷᱟ ᱠᱚ, ᱨᱮᱴᱚ ᱠᱚ, ᱦᱮᱴ, ᱨᱮᱴᱚᱧ ᱢᱮᱱᱮᱫᱼᱟ, ᱨᱮᱴᱚ ᱫᱚ ᱛᱟᱵᱚ ᱵᱟᱝᱟ᱾ ᱨᱮᱴᱚ᱾ ᱟᱹᱰᱤ ᱫᱤᱱ ᱛᱟᱵᱚ ᱦᱩᱭ ᱜᱚᱫ ᱮᱱᱟ, ᱯᱷᱮᱢᱤᱞᱤ ᱥᱟᱞᱟᱜ ᱛᱟᱵᱚ ᱵᱟᱹᱧ ᱧᱟᱢ ᱦᱚᱪᱚ ᱟᱠᱟᱫ ᱵᱚᱱᱟ᱾ ᱱᱚᱜᱼᱚ ᱱᱚᱝᱠᱟ ᱛᱟᱵᱚ ᱮᱠᱫᱚᱢ ᱵᱟᱹᱫᱽ ᱵᱟᱹᱭᱦᱟᱹᱲ ᱜᱮᱞᱮ ᱠᱟᱵᱟ ᱠᱩ ᱵᱟᱲᱟᱭ ᱠᱟᱱᱟ᱾ ᱚᱱᱛᱮ ᱨᱮ ᱛᱟᱵᱚ ᱩᱱᱤ ᱵᱟᱹᱦᱩᱭ ᱨᱚᱦᱚᱭ ᱠᱟᱱᱟ ᱮᱠᱞᱟ ᱜᱮ, ᱟᱨ ᱢᱩᱞᱤᱭᱟᱹ ᱦᱚᱸ ᱛᱟᱵᱚ ᱵᱟᱠᱚ ᱧᱟᱢᱚᱜ ᱠᱟᱱᱟ, ᱮᱠᱫᱚᱢ ᱟᱹᱰᱤ ᱢᱩᱥᱠᱤᱞ ᱵᱩᱡᱷᱟᱹᱜ ᱠᱟᱱᱟ᱾ ᱟᱨ ᱤᱧ ᱢᱟ ᱱᱚᱜᱼᱚ ᱱᱚᱝᱠᱟ ᱟᱲᱮ ᱠᱚᱧ ᱥᱟᱢᱟᱜ ᱵᱟᱲᱟᱭᱮᱫᱼᱟ ᱢᱤᱫ ᱵᱮᱲᱟ ᱢᱟ, ᱟᱨ ᱱᱚᱛᱮ ᱱᱟᱦᱟᱜ ᱵᱟᱹᱧ ᱥᱟᱢᱟᱜ ᱦᱩᱭ ᱟᱠᱟᱫᱼᱟ, ᱱᱚᱜᱼᱚ ᱱᱚᱝᱠᱟ ᱢᱮᱱᱟᱜ ᱜᱮᱭᱟ᱾ ᱟᱨ ᱦᱚᱯᱚᱱ ᱢᱟᱹᱭ ᱫᱚ ᱱᱚᱰᱮ ᱪᱮᱫ ᱪᱚᱭ ᱡᱚᱡᱚᱢ ᱠᱟᱱᱟ᱾ ᱱᱚᱰᱮ ᱛᱟᱵᱚ ᱠᱷᱟᱹᱡᱟᱹᱲᱤ ᱡᱚᱢ ᱠᱟᱱᱟ, ᱟᱨ ᱱᱚᱜᱼᱚᱭ ᱯᱩᱨᱟᱹ ᱫᱟᱜ ᱵᱳᱛᱚᱞ ᱵᱟᱨᱭᱟ ᱵᱟᱨᱭᱟ, ᱮᱠᱫᱚᱢ ᱱᱚᱣᱟ ᱧᱩ ᱪᱟᱵᱟᱭᱟ, ᱚᱱᱟ ᱠᱷᱟᱹᱡᱟᱹᱲᱤ ᱡᱚᱢ ᱪᱟᱵᱟᱭᱟ ᱟᱨ ᱛᱟᱦᱮᱸ ᱠᱚᱜᱼᱟᱭ᱾ ᱵᱟᱝᱟ? ᱦᱮᱸ? ᱫᱮᱭᱟ, ᱠᱷᱟᱹᱡᱟᱹᱲᱤ ᱠᱚᱛᱮᱢ ᱫᱮᱡᱚᱜᱼᱟ, ᱟᱨ ᱵᱟᱝᱠᱷᱟᱱ ᱫᱚ ᱱᱟᱦᱟᱜ ᱮᱠᱫᱚᱢ ᱠᱷᱟᱸᱡ ᱠᱷᱚᱸᱡ, ᱠᱷᱟᱸᱡ ᱠᱷᱚᱸᱡ, ᱠᱷᱟᱸᱡ ᱠᱷᱚᱸᱡᱚᱜ ᱟᱢ᱾ ᱟᱨ ᱱᱚᱜᱼᱚ ᱱᱚᱝᱠᱟ ᱛᱟᱵᱚᱱ ᱱᱚᱣᱟ ᱯᱟᱦᱴᱟ ᱨᱮ ᱯᱩᱨᱟᱹ ᱫᱟᱨᱮ ᱨᱟᱹᱯᱩᱫ ᱟᱠᱟᱱᱟ ᱫᱷᱚᱯᱚᱲ ᱢᱟᱨᱟᱜ᱾ ᱚᱱᱟ ᱫᱚ ᱟᱞᱮᱭᱟᱜ ᱫᱚ ᱵᱟᱝ ᱠᱟᱱᱟ, ᱚᱱᱟ ᱫᱚ ᱠᱟᱠᱟ ᱦᱚᱲ ᱛᱮᱠᱚᱣᱟᱜ ᱠᱟᱱᱟ, ᱟᱞᱮ ᱚᱲᱟᱜ ᱦᱚᱲ ᱜᱮ ᱠᱟᱠᱟ ᱛᱮᱠᱚᱣᱟᱜ ᱠᱟᱱᱟ ᱛᱟᱵᱚᱱ ᱱᱚᱣᱟ ᱫᱚ᱾ ᱟᱨ ᱱᱩᱭ ᱦᱚᱸ ᱱᱚᱣᱟ ᱠᱚ ᱦᱩᱱᱟᱹᱝ ᱢᱟᱜ ᱧᱚᱜ ᱞᱮᱠᱷᱟᱱ ᱱᱚᱣᱟ ᱠᱚᱨᱮ ᱦᱚᱲ ᱠᱚᱠᱚ ᱥᱤᱭᱟ ᱦᱩᱱᱟᱹᱝ᱾ ᱱᱩᱭ ᱦᱚᱸ ᱵᱟᱭ ᱢᱟᱜᱮᱜᱼᱟ ᱢᱟᱜ ᱦᱚᱸ᱾ ᱟᱨ ᱱᱤᱛᱚᱜ ᱢᱟ ᱮᱠᱫᱚᱢ ᱚᱱᱠᱟ ᱜᱮ ᱠᱟᱹᱢᱤ ᱨᱮ ᱵᱮᱥᱛᱚ ᱪᱮ, ᱟᱨ ᱯᱟᱞᱮ ᱱᱩᱭ ᱦᱚᱸ ᱵᱟᱭ ᱥᱚᱢᱚᱭᱚᱜ ᱠᱟᱱᱟ᱾ ᱟᱨ ᱱᱚᱜᱼᱚ ᱱᱚᱝᱠᱟ ᱱᱟᱦᱟᱜ ᱛᱟᱵᱚ ᱟᱲᱮᱧ ᱥᱟᱢᱟᱜᱮᱜᱼᱟ᱾ ᱟᱨ ᱱᱚᱰᱮ ᱱᱟᱦᱟᱜ ᱤᱧ ᱥᱟᱢᱟᱜ ᱦᱩᱭ ᱞᱮᱠᱷᱟᱱ ᱫᱚ ᱱᱟᱦᱟᱜ ᱥᱤᱫᱷᱟᱹ ᱚᱲᱟᱜ ᱩᱛᱟᱹᱨᱤᱧ ᱪᱟᱞᱟᱜᱼᱟ ᱱᱟᱦᱟᱜ, ᱟᱨᱦᱚᱸ ᱢᱮᱨᱚᱢ ᱛᱟᱵᱚᱧ ᱨᱟᱲᱟ ᱠᱚᱣᱟ᱾ ᱢᱤᱫ ᱵᱮᱲᱟ ᱵᱟᱹᱫᱽ ᱨᱤᱧ ᱠᱟᱹᱢᱤ ᱠᱟᱱᱟ ᱟᱨ ᱢᱤᱫ ᱵᱮᱲᱟ ᱫᱚ ᱚᱲᱟᱜ ᱨᱮ ᱢᱮᱨᱚᱢ ᱜᱩᱯᱤ, ᱢᱟᱱᱮ ᱢᱮᱨᱚᱢ ᱧᱮᱞ ᱦᱚᱪᱚᱭ, ᱢᱮᱨᱚᱢᱤᱧ ᱧᱮᱞᱮᱫ ᱠᱚᱣᱟ ᱛᱟᱵᱚ᱾ ᱟᱨ ᱱᱚᱜᱼᱚ ᱱᱚᱝᱠᱟ ᱟᱹᱰᱤ ᱫᱤᱱ ᱠᱷᱚᱱᱟᱜ ᱛᱟᱵᱚ ᱤᱭᱟᱹ ᱜᱮ ᱵᱟᱹᱧ ᱟᱹᱜᱩ ᱞᱮᱫ ᱠᱚᱣᱟ ᱪᱮ, ᱢᱟᱱᱮ ᱟᱞᱮ ᱚᱲᱟᱜ ᱦᱚᱲ ᱜᱮ᱾ ᱟᱫᱚᱧ ᱢᱮᱱᱮᱫᱼᱟ, ᱛᱮᱦᱮᱧ ᱫᱚ ᱟᱞᱮ ᱚᱲᱟᱜ ᱦᱚᱲ ᱠᱚ ᱠᱟᱹᱡ ᱤᱧ ᱧᱮᱞ ᱵᱟᱲᱟ ᱧᱚᱜ ᱦᱚᱪᱚ ᱞᱮᱭᱟ, ᱧᱮᱞ ᱦᱚᱪᱚ ᱠᱚᱣᱟᱹᱧ᱾ ᱪᱮᱫ ᱠᱚᱪᱚ ᱛᱚ ᱢᱮᱱ ᱠᱚᱦᱚᱸ ᱵᱟᱹᱧ ᱴᱷᱤᱠᱟᱹᱭᱮᱫᱼᱟ, ᱪᱮᱫ ᱠᱚᱧ ᱢᱮᱱᱟ, ᱪᱮᱫ ᱠᱚᱫᱚ, ᱪᱮᱫ ᱠᱚᱧ ᱢᱮᱱᱟ᱾ ᱦᱮᱸ, ᱱᱚᱜᱼᱚ ᱱᱚᱝᱠᱟ ᱞᱮ ᱠᱟᱹᱢᱤ ᱠᱟᱱᱟ, ᱮᱠᱫᱚᱢ ᱟᱹᱰᱤ ᱡᱳᱨᱥᱳᱨ ᱞᱮ ᱠᱟᱹᱢᱤ ᱠᱟᱱᱟ᱾ ᱜᱚᱸᱜᱷᱟ ᱠᱚ, ᱨᱮᱴᱚ ᱠᱚ, ᱦᱮᱴ, ᱨᱮᱴᱚᱧ ᱢᱮᱱᱮᱫᱼᱟ, ᱨᱮᱴᱚ ᱫᱚ ᱛᱚ ᱵᱟᱝᱟ, ᱤᱭᱟᱹ, ᱠᱟᱴᱠᱚᱢ ᱠᱚ᱾ ᱚ, ᱵᱟᱹᱦᱩ ᱛᱟᱵᱚᱭ ᱞᱟᱹᱭᱮᱫᱼᱟ, ᱛᱤᱱᱟᱹᱜ ᱜᱟᱱ ᱠᱟᱴᱠᱚᱢ ᱠᱚ, ᱦᱮᱴ, ᱟᱨᱦᱚᱸ ᱨᱮᱴᱚ ᱜᱤᱧ ᱢᱮᱱᱮᱫ ᱫᱚ, ᱜᱚᱸᱜᱷᱟ᱾ ᱩᱱᱠᱩ ᱜᱚᱸᱜᱷᱟ ᱠᱚ ᱟᱨ ᱠᱟᱴᱠᱚᱢ ᱠᱚ ᱛᱤᱱᱟᱹᱜ ᱞᱮ ᱦᱟᱞᱟᱝ ᱟᱠᱟᱫ ᱠᱚ, ᱩᱱᱠᱩ ᱞᱮ ᱧᱮᱞ ᱧᱚᱜ ᱦᱚᱪᱚ ᱯᱮᱭᱟ᱾ ᱩᱱᱠᱩ ᱛᱟᱵᱚ ᱜᱚᱸᱜᱷᱟ ᱢᱤᱫ ᱩᱛᱩ ᱜᱟᱱ ᱫᱚᱠᱚ ᱦᱩᱭᱩᱜᱼᱟ᱾ ᱚᱱᱠᱟ ᱵᱟᱹᱦᱩ ᱛᱟᱵᱚ ᱢᱮᱱᱮᱫᱼᱟ, ᱜᱚᱸᱜᱷᱟ ᱠᱚ ᱫᱮᱠᱷᱟᱣ ᱧᱚᱜ ᱠᱚᱣᱟ᱾ ᱠᱟᱴᱠᱚᱢ ᱫᱚ ᱚᱠᱟ ᱠᱮᱫ ᱠᱚᱣᱟ ᱯᱮ? ᱠᱟᱴᱠᱚᱢ ᱢᱟ ᱵᱟᱹᱞᱤᱧ ᱦᱟᱞᱟᱝ ᱟᱠᱟᱫ᱾ ᱠᱟᱴᱠᱚᱢ ᱫᱚ ᱛᱮᱦᱮᱧ ᱫᱚ ᱛᱚ ᱵᱟᱝᱟ, ᱮᱠᱫᱚᱢ ᱦᱚᱞᱟ ᱠᱚ ᱦᱟᱞᱟᱝ ᱞᱮᱫ ᱠᱚᱣᱟ, ᱦᱚᱞᱟ ᱨᱟᱯᱟᱜ ᱠᱚᱜᱮ ᱵᱟᱞᱮ ᱡᱚᱢ ᱟᱠᱟᱫ ᱠᱚᱣᱟ᱾ ᱩᱱᱠᱩ ᱢᱮᱱᱟᱜ ᱠᱚᱜᱮ, ᱚᱲᱟᱜ ᱨᱮᱠᱚ ᱨᱟᱯᱟᱜ ᱟᱠᱟᱫ ᱠᱚᱣᱟ᱾ ᱟᱨ ᱮᱱᱟᱝ ᱥᱮᱛᱟᱜ ᱢᱟ ᱡᱚᱢ ᱡᱚᱦᱚᱜ ᱢᱟ ᱦᱤᱲᱤᱧ ᱠᱮᱫ ᱞᱮ, ᱮᱱᱠᱷᱟᱱ ᱫᱚ ᱩᱱᱠᱩ ᱢᱮᱱᱟᱜ ᱠᱚᱜᱮᱭᱟ ᱛᱟᱵᱚ᱾ ᱢᱟᱱᱮ ᱟᱹᱰᱤ ᱡᱳᱨᱥᱳᱨ ᱞᱮ ᱠᱟᱹᱢᱤ ᱠᱟᱱᱟ, ᱟᱨ ᱱᱚᱝᱠᱟ ᱢᱩᱞᱤᱭᱟᱹ ᱠᱚᱦᱚᱸ ᱵᱟᱠᱚ ᱧᱟᱢᱚᱜ ᱠᱟᱱᱟ, ᱵᱟᱹᱦᱩ ᱛᱟᱵᱚ ᱯᱩᱨᱟᱹ ᱮᱠᱞᱟ ᱜᱮ ᱠᱟᱹᱢᱤ ᱠᱟᱱᱟᱭ᱾ ᱟᱨ ᱮᱠᱞᱟ ᱜᱮ ᱪᱷᱩᱴᱟᱹᱣ ᱦᱩᱭ ᱠᱟᱱᱟ᱾ ᱱᱚᱜᱼᱚᱭ ᱛᱟᱵᱚᱱ ᱱᱚᱰᱮ ᱢᱤᱫᱴᱟᱝ ᱱᱟᱦᱟᱜ, ᱱᱚᱣᱟ ᱦᱚᱸ ᱟᱹᱣᱨᱤ ᱨᱚᱦᱚᱭᱚᱜᱼᱟ ᱱᱟᱦᱟᱜ᱾ ᱛᱟᱨᱯᱚᱨᱮ ᱚᱱᱠᱟ ᱫᱚ ᱱᱤᱭᱟᱹ ᱨᱚᱦᱚᱭ ᱞᱮᱱᱠᱷᱟᱱ ᱫᱚ ᱥᱚᱠᱲᱟ ᱫᱚ ᱛᱟᱞᱮ ᱪᱟᱵᱟᱭᱮᱱᱟ᱾ ᱟᱨ ᱱᱤᱛᱚᱜ ᱤᱱᱟᱹ ᱯᱚᱨᱮ ᱡᱟᱦᱟᱸ ᱛᱤᱱᱟᱹᱜ ᱱᱟᱦᱟᱜ ᱛᱟᱦᱮᱸᱭᱮᱱᱟ ᱛᱟᱞᱮ, ᱡᱚᱛᱚ ᱜᱷᱩᱴᱩ ᱞᱮᱠᱟᱱᱟᱜ ᱜᱮ ᱛᱟᱦᱮᱸᱭᱮᱱᱟ᱾ ᱟᱨ ᱦᱟᱱᱛᱮ ᱨᱮ ᱵᱟᱨᱭᱟ ᱠᱚ ᱞᱚᱥᱚᱫ ᱟᱠᱟᱫ, ᱟᱨᱦᱚᱸ ᱦᱟᱱᱮ ᱦᱟᱱᱛᱮ ᱨᱮ ᱠᱷᱩᱵ ᱥᱟᱺᱜᱤᱧ ᱨᱮ ᱚᱱᱛᱮ ᱨᱮ ᱢᱤᱫᱴᱟᱝ, ᱚᱱᱛᱮ ᱨᱮ ᱵᱟᱨᱭᱟ ᱞᱚᱥᱚᱫ ᱟᱠᱟᱱᱟ ᱛᱟᱵᱚ, ᱟᱨᱦᱚᱸ ᱵᱟᱝ ᱞᱚᱥᱚᱫᱟᱜ ᱢᱮᱱᱟᱜ ᱜᱮᱭᱟ᱾ ᱱᱚᱜᱼᱚ ᱱᱚᱝᱠᱟ ᱛᱟᱵᱚ ᱥᱮᱨᱢᱟ ᱡᱟᱹᱲᱤ ᱠᱚᱦᱚᱸ ᱱᱚᱜᱼᱚ ᱱᱚᱝᱠᱟ ᱛᱚ ᱚᱠᱟ ᱴᱷᱤᱠᱟᱹᱬ ᱦᱚᱸ ᱵᱟᱭ ᱫᱟᱜᱮᱫ, ᱟᱨ ᱵᱟᱝᱠᱷᱟᱱ ᱫᱚ ᱱᱚᱜᱼᱚᱭ ᱱᱚᱣᱟ ᱵᱩᱞᱟᱹᱱ ᱧᱮᱞᱚᱜ ᱠᱟᱱ ᱱᱚᱝᱠᱟ, ᱱᱚᱣᱟ ᱵᱩᱞᱟᱹᱱ ᱛᱮ ᱦᱩᱱᱟᱹᱝ ᱯᱩᱨᱟᱹ ᱵᱚᱲᱚᱜ ᱵᱚᱲᱚᱜ ᱫᱟᱜ ᱞᱮᱸᱜᱮᱱᱟ ᱦᱩᱱᱟᱹᱝ, ᱟᱹᱰᱤ ᱢᱩᱥᱠᱤᱞ ᱜᱮ᱾ ᱟᱨ ᱱᱚᱜᱼᱚ ᱱᱚᱝᱠᱟ ᱛᱟᱵᱚ ᱦᱚᱨᱚᱵᱚᱨᱚ ᱨᱮᱜᱮ ᱢᱤᱱᱟᱹᱧᱟ, ᱵᱷᱤᱰᱤᱭᱳ ᱦᱚᱸ ᱵᱮᱥ ᱴᱷᱤᱠ ᱵᱟᱹᱧ ᱵᱮᱱᱟᱣ ᱫᱟᱲᱮᱭᱟᱜ ᱠᱟᱱᱟ᱾ ᱟᱨ ᱚᱱᱠᱟ ᱢᱟ ᱢᱟᱱᱮ ᱡᱟᱵᱚᱛᱤᱭᱚ ᱞᱮᱠᱟᱱ ᱡᱤᱱᱤᱥ ᱦᱚᱸ ᱵᱷᱤᱰᱤᱭᱳ ᱵᱮᱱᱟᱣ ᱪᱟᱵᱟ ᱟᱠᱟᱫᱟᱹᱧ ᱛᱟᱵᱚ, ᱟᱨ ᱚᱱᱠᱟ ᱪᱮᱫ ᱦᱚᱸ ᱵᱟᱹᱧ ᱪᱤᱠᱟᱹᱭᱮᱫᱼᱟ, ᱪᱮᱫ ᱠᱚ ᱵᱷᱤᱰᱤᱭᱳ ᱵᱮᱱᱟᱣ ᱠᱟᱛᱮᱧ ᱮᱢᱟ ᱵᱚᱱᱟ᱾ ᱟᱫᱚ ᱚᱱᱟ ᱤᱫᱤ ᱠᱟᱛᱮ ᱢᱟᱱᱮ ᱱᱚᱜᱼᱚ ᱱᱚᱝᱠᱟ ᱱᱟᱦᱟᱜ ᱤᱧ ᱵᱮᱱᱟᱣ ᱵᱟᱲᱟ ᱟᱵᱚᱱ ᱠᱟᱱᱟ, ᱢᱤᱫ ᱫᱤᱱ ᱪᱷᱟᱲᱟ ᱢᱤᱫ ᱫᱤᱱ, ᱵᱟᱨᱥᱤᱧ ᱪᱷᱟᱲᱟ ᱢᱤᱫ ᱫᱤᱱ, ᱚᱱᱠᱟ ᱛᱟᱵᱚ ᱟᱞᱚᱵᱚᱱ ᱟᱹᱲᱤᱥᱚᱜ ᱢᱟ᱾ ᱟᱨ ᱵᱷᱤᱰᱤᱭᱳ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱵᱚᱱ ᱧᱮᱞ ᱢᱩᱪᱟᱹᱫ ᱢᱟ᱾ ᱟᱨ ᱪᱮᱱᱮᱞ ᱠᱚᱨᱮ ᱚᱠᱚᱭ ᱠᱚ ᱱᱟᱦᱟᱜ ᱵᱚᱱ ᱱᱟᱣᱟ ᱜᱮᱭᱟ, ᱮᱱᱠᱷᱟᱱ ᱵᱚᱱ ᱥᱟᱵᱥᱠᱨᱟᱭᱤᱵᱽ ᱧᱚᱜ ᱠᱟᱜ ᱢᱟ᱾ ᱟᱨ ᱵᱮᱥ ᱫᱷᱟᱨᱟ ᱵᱩᱡᱷᱟᱹᱣ ᱠᱷᱟᱱ ᱜᱟᱛᱮ ᱠᱚᱴᱷᱮᱱ ᱵᱚᱱ ᱥᱮᱭᱟᱨ ᱧᱚᱜ ᱠᱟᱜ ᱢᱟ᱾ ᱡᱚᱦᱟᱨ ᱜᱮ, ᱛᱮᱦᱮᱧᱟᱜ ᱱᱚᱣᱟ ᱱᱟᱣᱟ ᱵᱷᱤᱰᱤᱭᱳ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱟᱫᱚ ᱱᱚᱜᱼᱚ ᱱᱟᱦᱟᱜ ᱛᱟᱵᱚ ᱟᱲᱮᱧ ᱥᱟᱢᱟᱜ ᱜᱮ, ᱟᱲᱮ ᱥᱟᱢᱟᱜ ᱠᱚ ᱱᱟᱦᱟᱜ, ᱟᱨ ᱱᱤᱛᱚᱜ ᱫᱚ ᱱᱟᱦᱟᱜ ᱵᱚᱱ ᱧᱮᱞ ᱧᱚᱜᱮ᱾ ᱛᱟᱵᱚ ᱟᱲᱮ ᱥᱟᱢᱟᱜ ᱦᱩᱭᱩᱜ ᱠᱟᱱᱟ᱾ ᱵᱟᱵᱟᱨᱮ, ᱟᱹᱰᱤ ᱠᱚᱲᱟ ᱞᱟᱴᱷᱟᱜ ᱠᱟᱱᱟ᱾ ᱱᱚᱣᱟ ᱢᱟ ᱪᱮᱫ ᱠᱩᱰᱤ ᱠᱚ ᱢᱮᱛᱟᱜᱼᱟ, ᱚᱱᱟ ᱢᱟ ᱵᱟᱹᱧ ᱵᱟᱲᱟᱭᱟ᱾ ᱡᱟᱦᱟᱸ ᱚᱱᱟ ᱮᱨᱮ ᱫᱚ ᱪᱮᱫ ᱠᱩᱰᱤ ᱛᱮ ᱫᱚ ᱴᱷᱤᱠ ᱫᱷᱟᱨᱟ ᱢᱟᱜᱚᱜᱼᱟ, ᱢᱟᱱᱮ ᱟᱲᱮ ᱥᱟᱢᱟᱜᱚᱜᱼᱟ᱾ ᱟᱨ ᱚᱱᱟ ᱫᱚ ᱛᱟᱵᱚ ᱫᱟᱹᱨᱭᱟᱹ ᱫᱷᱟᱨᱟ ᱜᱮᱭᱟ, ᱠᱚᱲᱟ ᱞᱟᱴᱷᱟᱜᱼᱟ᱾ ᱱᱚᱜᱼᱚ ᱱᱚᱝᱠᱟ ᱦᱟᱸᱜ ᱛᱟᱵᱚ ᱟᱲᱮᱧ ᱥᱟᱢᱟᱜᱮᱜᱼᱟ᱾ ᱟᱨ ᱛᱮᱦᱮᱧᱟᱜ ᱵᱷᱤᱰᱤᱭᱳ ᱨᱮᱭᱟᱜ ᱢᱮᱱ ᱴᱚᱯᱤᱠ ᱫᱚ ᱦᱩᱭᱩᱜ ᱠᱟᱱᱟ ᱟᱲᱮ ᱥᱟᱢᱟᱜ ᱜᱮ ᱛᱟᱵᱚ᱾ ᱱᱚᱜᱼᱚ ᱱᱚᱝᱠᱟ ᱛᱮᱦᱮᱧᱟᱜ ᱵᱷᱤᱰᱤᱭᱳ ᱨᱮᱫᱚ ᱱᱟᱦᱟᱜ ᱱᱚᱜᱼᱚ ᱱᱚᱝᱠᱟ ᱛᱟᱵᱚ᱾ ᱟᱨ ᱵᱷᱤᱰᱤᱭᱳ ᱨᱮᱭᱟᱜ ᱢᱮᱱ ᱴᱚᱯᱤᱠ ᱫᱚ ᱦᱩᱭᱩᱜ ᱠᱟᱱᱟ ᱟᱲᱮ ᱥᱟᱢᱟᱜ ᱜᱮ᱾ ᱟᱨ ᱟᱲᱮ ᱥᱟᱢᱟᱜ ᱫᱚ ᱱᱚᱜᱼᱚ ᱱᱚᱝᱠᱟ ᱤᱧ ᱫᱩᱧ ᱥᱟᱢᱟᱜᱟ ᱛᱟᱵᱚ᱾ ᱟᱨ ᱚᱠᱚᱭ ᱠᱷᱚᱱᱟᱜ ᱚᱠᱟ ᱞᱮᱠᱟ ᱵᱚ ᱥᱟᱢᱟᱜᱟ, ᱱᱤᱦᱟᱹᱛᱤ ᱠᱚᱢᱮᱱᱴ ᱠᱟᱛᱮ ᱵᱚ ᱞᱟᱹᱭᱟ᱾ ᱤᱧ ᱫᱚ ᱱᱟᱦᱟᱜ ᱱᱚᱜᱼᱚ ᱱᱚᱝᱠᱟ ᱛᱟᱵᱚᱧ ᱪᱮᱫ ᱟᱠᱟᱫᱼᱟ᱾ ᱟᱨ ᱡᱩᱫᱤ ᱤᱧᱟᱹᱜ ᱧᱮᱞ ᱠᱟᱛᱮ ᱚᱠᱚᱭ ᱟᱲᱮ ᱯᱮ ᱥᱟᱢᱟᱜᱟ, ᱮᱱᱠᱷᱟᱱ ᱱᱚᱝᱠᱟ ᱵᱮᱥ ᱵᱩᱡᱷᱟᱹᱜᱼᱟ ᱥᱮ ᱱᱚᱝᱠᱟ ᱥᱟᱢᱟᱜ ᱠᱟᱛᱮ ᱱᱚᱝᱠᱟ ᱵᱮᱥ ᱵᱩᱡᱷᱟᱹᱜᱼᱟ? ᱚᱱᱟ ᱱᱟᱦᱟᱜ ᱱᱤᱦᱟᱹᱛ ᱠᱚᱢᱮᱱᱴ ᱨᱮ ᱛᱟᱵᱚ ᱚᱞ ᱯᱮ᱾ ᱟᱨ ᱱᱚᱜᱼᱚ ᱱᱚᱝᱠᱟ ᱛᱟᱵᱚ ᱞᱟᱹᱭᱮᱫ ᱵᱚᱱᱟᱹᱧ, ᱛᱮᱦᱮᱧᱟᱜ ᱵᱷᱤᱰᱤᱭᱳ ᱫᱚ ᱱᱟᱦᱟᱜ ᱟᱲᱮ ᱥᱟᱢᱟᱜ ᱜᱮ᱾ ᱟᱨ ᱱᱚᱜᱼᱚ ᱱᱚᱝᱠᱟ ᱱᱤᱱᱟᱹᱜ ᱦᱚᱲ ᱜᱮᱭᱟᱞᱮ, ᱟᱨ ᱢᱩᱞᱭᱟᱹ ᱠᱚᱦᱚᱸ ᱵᱟᱠᱚ ᱧᱟᱢᱚᱜ ᱠᱟᱱᱟ᱾ ᱟᱨ ᱫᱷᱚᱨᱟ ᱡᱟᱣ ᱛᱮᱦᱮᱧᱟᱜ ᱵᱷᱤᱰᱤᱭᱳ ᱚᱠᱟ ᱞᱮᱠᱟ ᱵᱚ ᱵᱩᱡᱷᱟᱹᱣ ᱠᱮᱜᱼᱟ, ᱚᱱᱟ ᱦᱤᱥᱟᱹᱵ ᱨᱮ ᱠᱚᱢᱮᱱᱴ ᱠᱟᱛᱮ ᱵᱚ ᱚᱞᱟ᱾ ᱟᱨ ᱪᱮᱱᱮᱞ ᱠᱚᱨᱮ ᱱᱟᱦᱟᱜ ᱡᱩᱫᱤ ᱵᱚ ᱱᱟᱣᱟ ᱜᱮᱭᱟ, ᱮᱱᱠᱷᱟᱱ ᱵᱚ ᱥᱟᱵᱥᱠᱨᱟᱭᱤᱵ ᱧᱚᱜ ᱠᱟᱜᱼᱟ᱾ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱮᱜ ᱟᱹᱧ ᱛᱟᱵᱚ᱾ ᱟᱨᱦᱚᱸ ᱱᱚᱝᱠᱟ ᱜᱮ ᱧᱟᱯᱟᱢ ᱦᱩᱭᱩᱜᱼᱟ ᱜᱟᱯᱟ ᱵᱷᱤᱰᱤᱭᱳ ᱨᱮ, ᱪᱮᱫ ᱵᱷᱤᱰᱤᱭᱳ ᱱᱟᱦᱟᱜ ᱵᱮᱱᱟᱣ ᱠᱟᱛᱮᱧ ᱟᱹᱜᱩᱭᱟ᱾ ᱢᱟ ᱛᱚᱵᱮ ᱡᱚᱛᱚ ᱦᱚᱲ ᱛᱮᱞᱮ ᱡᱚᱦᱟᱨ ᱟᱯᱮ ᱠᱟᱱᱟ᱾ ᱢᱩᱪᱟᱹᱫ ᱨᱮ ᱞᱟᱥᱟᱬᱦᱮᱫ ᱜᱮ ᱜᱚᱰ ᱡᱚᱦᱟᱨ᱾